ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱦᱮᱱᱟᱜ ᱯᱮᱭᱟ ᱡᱚᱛᱚ ᱦᱚᱲ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱟᱹᱰᱤ ᱤᱢᱯᱚᱨᱴᱮᱱᱴ ᱦᱩᱭᱩᱜ ᱣᱟᱞᱟ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱠᱟᱱᱟ ᱡᱟᱛᱮ ᱱᱤᱣᱟᱥᱤ ᱟᱭ ᱯᱨᱚᱢᱟᱱ ᱯᱚᱛᱨᱚ, ᱡᱮᱭᱥᱮ ᱠᱤ CSC centre ᱨᱮᱵᱚᱱ ᱚᱱᱞᱟᱭᱤᱱ ᱮᱫᱟ, ᱛᱚ ᱚᱱᱟ ᱟᱵᱚ ᱚᱲᱟᱜ ᱠᱷᱚᱱ ᱜᱮ ᱢᱳᱵᱟᱭᱤᱞ ᱛᱮ ᱚᱱᱞᱟᱭᱤᱱ ᱥᱴᱮᱴᱟᱥ ᱪᱮᱫ ᱞᱮᱠᱟ ᱵᱚᱱ ᱪᱮᱠᱟ, ᱚᱱᱟ ᱵᱟᱨᱮ ᱛᱤᱧ ᱞᱟᱹᱭ ᱟᱵᱚᱱᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱵᱮᱱᱟᱣ ᱛᱟᱦᱮᱱ ᱯᱮ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱠᱟᱜ ᱜᱮ᱾ ᱛᱚ ᱟᱯᱮ ᱢᱳᱵᱟᱭᱤᱞ ᱨᱮ, ᱛᱚ ᱜᱟᱛᱮ ᱠᱚ, ᱡᱟᱦᱟᱸᱴᱟᱜ ᱵᱨᱟᱣᱡᱟᱨ ᱜᱮ ᱳᱯᱮᱱ ᱯᱮ ᱟᱯᱮ᱾ ᱛᱚ ᱠᱨᱳᱢ ᱤᱧ ᱳᱯᱮᱱ ᱮᱫᱟ᱾ ᱛᱚ ᱠᱨᱳᱢ ᱨᱮᱵᱚᱱ ᱥᱟᱨᱪᱟ ᱡᱷᱟᱨ ᱥᱮᱣᱟ᱾ ᱛᱚ ᱜᱟᱛᱮ ᱯᱮ ᱧᱮᱞ ᱫᱟᱲᱮᱭᱟᱜ ᱠᱟᱱᱟ, ᱪᱚᱴ ᱨᱮᱜᱮ ᱦᱮᱡ ᱟᱠᱟᱱᱟ ᱡᱷᱟᱨ ᱥᱮᱣᱟ᱾ ᱛᱚ ᱜᱟᱛᱮ ᱠᱚ, ᱥᱟᱨᱪ ᱠᱟᱛᱮ ᱱᱚᱜᱼᱚ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱱᱚᱰᱮ ᱞᱟᱛᱟᱨ ᱵᱚᱱ ᱧᱮᱞ ᱫᱟᱲᱮᱭᱟᱜ ᱠᱟᱱᱟ, ᱱᱚᱰᱮ ᱦᱤᱡᱩᱜ ᱠᱟᱱᱟ ᱴᱨᱮᱠᱤᱝ ᱨᱮᱭᱟᱜ option, Know your status of your application, Know status of your application, tracking ᱨᱮᱵᱚᱱ ᱫᱟᱵᱟᱣᱟ᱾ ᱥᱟᱨᱪ ᱠᱟᱛᱮ ᱱᱚᱜᱼᱚ ᱱᱚᱝᱠᱟ ᱚᱯᱥᱮᱱ ᱦᱤᱡᱩᱜᱼᱟ, ᱥᱟᱨᱵᱷᱤᱥ, ᱚᱸᱰᱮ ᱵᱚᱱ ᱧᱮᱞ ᱫᱟᱲᱮᱭᱟᱜ ᱠᱟᱱᱟ ᱥᱟᱨᱵᱷᱤᱥ ᱯᱞᱟᱥ᱾ ᱛᱚ ᱜᱟᱛᱮ ᱠᱚ, ᱱᱚᱰᱮ ᱵᱚᱱ ᱧᱮᱞ ᱫᱟᱲᱮᱭᱟᱜ ᱠᱟᱱᱟ ᱮᱯᱞᱤᱠᱮᱥᱚᱱ ᱰᱤᱴᱮᱞᱥ, ᱢᱤᱫᱴᱮᱱ ᱮᱯᱞᱤᱠᱮᱥᱚᱱ ᱥᱴᱮᱴᱟᱥ᱾ ᱛᱚ ᱜᱟᱛᱮ ᱠᱚ, ᱱᱚᱰᱮ ᱮᱯᱞᱤᱠᱮᱥᱚᱱ ᱰᱤᱴᱮᱞᱥ ᱵᱚᱱ ᱰᱟᱞᱟᱣᱟ᱾ ᱩᱥᱠᱮ ᱵᱟᱫ ᱮᱯᱞᱤᱠᱮᱥᱚᱱ ᱥᱴᱮᱴᱟᱥ ᱵᱚᱱ ᱧᱮᱞ ᱫᱟᱲᱮᱭᱟᱜᱼᱟ, ᱟᱵᱚᱣᱟᱜ ᱮᱯᱞᱤᱠᱮᱥᱚᱱ ᱚᱠᱟᱨᱮ ᱯᱟᱲᱟᱣᱟ ᱢᱮᱱᱟᱜᱼᱟ᱾ ᱫᱮᱞᱟ ᱵᱚᱱ ᱱᱚᱰᱮ ᱤᱧ ᱱᱚᱣᱟ, ᱛᱚ ᱱᱚᱰᱮ ᱤᱧ ᱮᱯᱞᱤᱠᱮᱥᱚᱱ ᱨᱮᱯᱷᱟᱨᱮᱱᱥ ᱱᱟᱢᱵᱟᱨ ᱛᱤᱧ ᱞᱟᱹᱭ ᱟᱵᱚᱱᱟ᱾ ᱚᱱᱟ ᱮᱯᱞᱤᱠᱮᱥᱚᱱ ᱨᱮᱯᱷᱟᱨᱮᱱᱥ ᱵᱚᱱ ᱫᱟᱵᱟᱣᱟ᱾ ᱛᱚ ᱜᱟᱛᱮ ᱠᱚ, ᱱᱚᱰᱮ ᱨᱮᱯᱷᱟᱨᱮᱱᱥ ᱱᱟᱢᱵᱟᱨ ᱵᱚᱱ ᱰᱟᱞᱟᱣᱟ᱾ ᱨᱮᱯᱷᱟᱨᱮᱱᱥ ᱱᱟᱢᱵᱟᱨ ᱤᱧ ᱞᱟᱜᱟᱣ ᱛᱟᱵᱚᱱ ᱜᱮ᱾ ᱛᱚ ᱜᱟᱛᱮ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱯᱮ, ᱨᱮᱯᱷᱟᱨᱮᱱᱥ ᱱᱟᱢᱵᱟᱨ ᱤᱧ ᱰᱟᱭᱮᱞ ᱠᱮᱫᱟ᱾ ᱛᱚ ᱜᱟᱛᱮ ᱠᱚ, ᱱᱚᱰᱮ ᱵᱚᱱ ᱧᱮᱞ ᱫᱟᱲᱮᱭᱟᱜ ᱠᱟᱱᱟ ᱞᱟᱛᱟᱨ ᱨᱮ ᱮᱯᱞᱤᱠᱮᱥᱚᱱ ᱥᱟᱵᱢᱤᱥᱚᱱ ᱰᱮᱴ, ᱭᱟᱱᱤ ᱡᱟᱦᱟᱸ ᱦᱤᱞᱳᱜ ᱚᱱᱞᱟᱭᱤᱱ ᱦᱩᱭ ᱠᱟᱱ ᱛᱟᱵᱚᱱᱟ, ᱚᱱᱟ ᱰᱮᱴ ᱵᱚᱱ ᱰᱟᱞᱟᱣᱟ᱾ ᱛᱚ ᱜᱟᱛᱮ ᱠᱚ, ᱱᱚᱰᱮ ᱵᱚᱱ ᱧᱮᱞ ᱫᱟᱲᱮᱭᱟᱜ ᱠᱟᱱᱟ ᱠᱮᱞᱮᱱᱰᱟᱨ ᱦᱤᱡᱩᱜᱼᱟ ᱱᱚᱜᱼᱚ ᱱᱚᱝᱠᱟ᱾ ᱛᱚ ᱠᱮᱞᱮᱱᱰᱟᱨ ᱠᱷᱚᱱ ᱵᱚᱱ ᱧᱮᱞ᱾ ᱛᱚ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ ᱰᱮᱴ ᱤᱧ ᱞᱟᱜᱟᱣ ᱠᱮᱫᱟ᱾ ᱛᱚ ᱞᱟᱛᱟᱨ ᱵᱚᱱ ᱧᱮᱞ ᱮᱫᱟ ᱠᱮᱯᱪᱟ, ᱵᱷᱳᱴ ᱵᱷᱮᱨᱤᱯᱷᱤᱠᱮᱥᱚᱱ᱾ ᱛᱚ ᱱᱚᱰᱮ ᱪᱮᱫ ᱞᱮᱠᱟ ᱠᱮᱯᱪᱟ ᱢᱮᱱᱟᱜᱼᱟ, ᱚᱱᱠᱟ ᱜᱮ ᱱᱚᱰᱮ ᱵᱚᱱ ᱯᱷᱤᱞᱟ᱾ ᱛᱚ ᱫᱮᱞᱟ ᱵᱚᱱ ᱯᱷᱤᱞ ᱠᱟᱜ ᱞᱮᱜᱮ᱾ ᱠᱮᱯᱤᱴᱟᱞ ᱨᱮ H ᱢᱮᱱᱟᱜᱼᱟ, ᱤᱥᱠᱮ ᱵᱟᱫ ᱱᱟᱢᱵᱟᱨ 3 ᱢᱮᱱᱟᱜᱼᱟ, ᱠᱮᱯᱤᱴᱟᱞ U ᱢᱮᱱᱟᱜᱼᱟ, ᱤᱥᱠᱮ ᱵᱟᱫ ᱱᱟᱢᱵᱟᱨ 4 ᱢᱮᱱᱟᱜᱼᱟ, ᱯᱷᱤᱨ ᱠᱮᱯᱤᱴᱟᱞ E ᱢᱮᱱᱟᱜᱼᱟ, ᱱᱟᱢᱵᱟᱨ 2 ᱢᱮᱱᱟᱜᱼᱟ᱾ ᱛᱚ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ, ᱠᱮᱯᱪᱟᱧ ᱯᱷᱤᱞ ᱠᱮᱫᱟ᱾ ᱛᱚ ᱱᱚᱰᱮ ᱥᱟᱵᱢᱤᱴ ᱵᱚᱱ ᱧᱮᱞ ᱫᱟᱲᱮᱭᱟᱜ ᱠᱟᱱᱟ, ᱱᱚᱰᱮ ᱥᱟᱵᱢᱤᱴ ᱨᱮᱵᱚᱱ ᱠᱞᱤᱠᱟ᱾ ᱛᱚ ᱜᱟᱛᱮ ᱠᱚ, ᱱᱚᱜᱼᱚ ᱱᱚᱝᱠᱟ ᱤᱱᱴᱟᱨᱯᱷᱮᱥ ᱦᱤᱡᱩᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱨᱮᱯᱷᱟᱨᱮᱱᱥ ᱱᱟᱢᱵᱟᱨ ᱦᱮᱡ ᱮᱱᱟ ᱟᱨ ᱱᱮᱢ ᱚᱯᱷ ᱥᱟᱨᱵᱷᱤᱥ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ, caste certificate for ST Scheduled Tribe R applied ᱵᱟᱭ, ᱡᱟᱦᱟᱸ ᱨᱮᱵᱚᱱ ᱚᱱᱞᱟᱭᱤᱱ ᱠᱟᱜ, ᱚᱱᱟ ᱨᱮᱭᱟᱜ ᱰᱤᱴᱮᱞᱥ ᱦᱤᱡᱩᱜᱼᱟ ᱱᱚᱰᱮ᱾ ᱤᱥᱠᱮ ᱵᱟᱫ ᱱᱚᱰᱮ ᱮᱯᱞᱤᱠᱮᱥᱚᱱ ᱰᱤᱭᱩ ᱰᱮᱴ ᱵᱚᱱ ᱧᱮᱞ ᱫᱟᱲᱮᱭᱟᱜ ᱠᱟᱱᱟ᱾ ᱤᱥᱠᱮ ᱵᱟᱫ ᱞᱟᱛᱟᱨ ᱨᱮ ᱚᱱᱠᱟ ᱥᱳᱭᱮᱫᱟ᱾ ᱜᱟᱛᱮ ᱠᱚ, ᱮᱯᱞᱤᱠᱮᱥᱚᱱ ᱥᱟᱵᱢᱤᱥᱚᱱ, ᱮᱯᱞᱤᱠᱮᱥᱚᱱ ᱯᱷᱚᱨᱢ ᱟᱨ ᱮᱠᱱᱚᱞᱮᱡᱽ ᱱᱟᱢᱵᱟᱨ ᱥᱞᱤᱯ ᱢᱮᱱᱟᱜᱼᱟ ᱚᱸᱰᱮ᱾ ᱛᱚ ᱜᱟᱛᱮ ᱠᱚ, ᱚᱱᱠᱟ ᱵᱚᱱ ᱧᱮᱞ ᱫᱟᱲᱮᱭᱟᱜ ᱠᱟᱱᱟ, task name, application submission, form detail, application form ᱟᱨ ᱤᱥᱩ ᱰᱚᱠᱩᱢᱮᱱᱴ, ᱮᱠᱱᱚᱞᱮᱡᱽᱢᱮᱱᱴ ᱥᱞᱤᱯ᱾ ᱟᱨ ᱞᱟᱛᱟᱨ ᱵᱚᱱ ᱧᱮᱞ ᱫᱟᱲᱮᱭᱟᱜ ᱠᱟᱱᱟ, ᱨᱮᱵᱷᱮᱱᱤᱭᱩ ᱠᱚᱨᱢᱪᱟᱨᱤ, NA ᱱᱤᱞ, ᱢᱚᱛᱞᱚᱵ ᱵᱷᱮᱨᱤᱯᱷᱤᱠᱮᱥᱚᱱ ᱦᱩᱭ ᱠᱟᱱᱟ ᱚᱸᱰᱮ ᱫᱚ᱾ ᱤᱥᱠᱮ ᱵᱟᱫ ᱞᱟᱛᱟᱨ ᱵᱚᱱ ᱧᱮᱞ ᱠᱟᱱᱟ, ᱮᱯᱞᱤᱠᱮᱥᱚᱱ ᱵᱟᱭ ᱨᱮᱵᱷᱮᱱᱤᱭᱩ ᱠᱚᱨᱢᱪᱟᱨᱤ, ᱤᱱᱠᱞᱳᱡᱟᱨ ᱥᱟᱵᱢᱤᱴᱮᱰ, ᱢᱚᱛᱞᱚᱵ ᱱᱚᱰᱮ ᱯᱟᱲᱟ ᱦᱩᱣᱟ ᱢᱮᱱᱟᱜᱼᱟ ᱟᱵᱚᱣᱟᱜ ᱮᱯᱞᱤᱠᱮᱥᱚᱱ᱾ ᱛᱚ ᱜᱟᱛᱮ ᱠᱚ, ᱱᱚᱜᱼᱚ ᱱᱚᱣᱟ ᱵᱷᱤᱰᱤᱭᱳ ᱜᱮ ᱛᱮᱦᱮᱧᱟᱜ ᱛᱟᱦᱮᱸ ᱠᱟᱱᱟ᱾ ᱟᱨ ᱱᱚᱜᱼᱚ ᱱᱚᱝᱠᱟ ᱵᱚᱱ ᱪᱮᱠᱟ, ᱟᱹᱰᱤ ᱟᱥᱟᱱ ᱛᱮ ᱪᱮᱠ ᱦᱩᱭᱩᱜᱼᱟ᱾ ᱛᱚ ᱜᱟᱛᱮ ᱠᱚ, ᱟᱯᱮ ᱚᱲᱟᱜ ᱠᱷᱚᱱ ᱜᱮ ᱱᱚᱣᱟ ᱯᱮ ᱪᱮᱠ ᱫᱟᱲᱮᱭᱟᱜᱼᱟ, ᱪᱮᱫ ᱞᱮᱠᱟ ᱪᱮᱠ ᱦᱩᱭᱩᱜᱼᱟ᱾